ᱟᱨ ᱜᱟᱛᱮ ᱠᱚ, ᱛᱮᱦᱮᱧ ᱱᱤᱛᱚᱜ ᱡᱟᱹᱯᱩᱫ ᱟᱠᱟᱫ ᱥᱮ, ᱟᱨ ᱡᱟᱹᱯᱩᱫ ᱯᱚᱨᱮ ᱱᱚᱰᱮ ᱧᱮᱞ ᱯᱮ, ᱱᱚᱜᱼᱚᱭ, ᱱᱚᱜᱼᱚᱭ ᱟᱨ ᱱᱚᱛᱮ ᱟᱞᱮ ᱚᱲᱟᱜ ᱥᱮ ᱱᱚᱜᱼᱚᱭ ᱧᱮᱞᱚᱜ ᱠᱟᱱᱟ, ᱱᱚᱜᱼᱚᱭ ᱛᱟᱹᱨᱤᱡ ᱱᱚᱛᱮ, ᱟᱨ ᱱᱚᱛᱮ ᱠᱷᱚᱡ ᱪᱮᱫ ᱞᱮᱠᱟ ᱫᱟᱜ ᱠᱮᱜᱼᱟ, ᱱᱚᱜᱼᱚᱭ ᱛᱟᱹᱨᱤᱡ ᱜᱚᱴᱟ ᱚᱱᱛᱮ ᱠᱚ, ᱪᱮᱫ ᱠᱚ ᱢᱮᱱᱟ, ᱟᱦᱟᱨ ᱛᱮᱭᱟᱨ ᱮᱱ ᱱᱚᱜᱼᱚᱭ ᱜᱚᱴᱟ᱾ ᱦᱳᱭ, ᱠᱚᱭᱚᱜ ᱯᱮ ᱱᱚᱜᱼᱚᱭ ᱱᱚᱣᱟ ᱠᱚ, ᱟᱨ ᱮᱠ ᱥᱚᱯᱛᱟ ᱞᱮᱠᱟ ᱫᱟᱜ ᱥᱮ ᱱᱚᱛᱮ ᱠᱚ ᱯᱩᱨᱟᱹ ᱨᱚᱠᱚᱡ ᱠᱚ ᱚᱢᱚᱱᱚᱜᱼᱟ ᱠᱚ, ᱢᱚᱛᱞᱚᱵ ᱨᱚᱠᱚᱡ ᱠᱚ ᱤᱭᱟᱹᱜ ᱟᱠᱚ᱾ ᱚᱠᱟ ᱠᱷᱚᱡ ᱦᱤᱡᱩᱜ ᱟᱠᱚ ᱤᱧ ᱵᱟᱹᱧ ᱢᱚᱱᱮ ᱠᱮᱭᱟ ᱥᱮ, ᱥᱚᱠᱛᱚ ᱨᱚᱠᱚᱡ ᱠᱚ ᱮᱢᱚᱜᱼᱟ᱾ ᱟᱨ ᱛᱤᱱᱟᱹᱜ ᱥᱚᱠᱛᱚ ᱧᱮᱞᱚᱜ ᱠᱟᱱᱟ, ᱱᱚᱛᱮ 1 ᱜᱷᱚᱱᱴᱟ ᱜᱮ ᱫᱟᱜ ᱟᱠᱟᱫ, 3 ᱵᱟᱡᱮ ᱞᱮᱠᱟ ᱫᱟᱜ ᱠᱮᱜᱼᱟᱭ ᱥᱮ, ᱟᱨ ᱚᱱᱟ ᱯᱚᱨᱮ ᱜᱮ ᱪᱮᱫ ᱞᱮᱠᱟ ᱤᱭᱟᱹᱭᱮᱱᱟ, ᱱᱚᱜᱼᱚᱭ ᱯᱩᱨᱟᱹ ᱰᱷᱮᱨ ᱮᱱᱟ, ᱯᱮᱨᱮᱡ ᱠᱮᱜᱼᱟ ᱯᱩᱨᱟᱹ ᱱᱚᱣᱟ ᱠᱚᱨᱮ᱾ ᱟᱨ ᱱᱚᱛᱮ ᱠᱚ ᱚᱲᱟᱜ ᱢᱮᱱᱟᱜᱼᱟ, ᱟᱞᱮ ᱚᱲᱟᱜ ᱥᱮ ᱱᱚᱛᱮ, ᱱᱚᱛᱮ ᱢᱟ ᱟᱞᱮ ᱚᱲᱟᱜ ᱢᱮᱱᱟᱜ ᱜᱮᱭᱟ, ᱱᱚᱜᱼᱚᱭ ᱛᱟᱹᱨᱤᱡ ᱟᱞᱮ ᱚᱲᱟᱜ ᱱᱚᱰᱮ ᱠᱚ, ᱦᱟᱞᱟ ᱪᱮᱫ ᱠᱚ ᱢᱮᱱᱟ, ᱚᱱᱟ ᱠᱩᱰᱟᱹᱢ, ᱞᱟᱹᱭᱟᱠᱚ ᱚᱱᱟ ᱠᱩᱰᱟᱹᱢ ᱥᱮ, ᱠᱷᱟᱱ ᱠᱩᱰᱟᱹᱢ ᱥᱩᱨ ᱨᱮ ᱯᱩᱨᱟᱹ ᱫᱟᱜ ᱯᱮᱨᱮᱡ ᱟᱠᱟᱱ ᱜᱮᱭᱟ᱾ ᱱᱚᱜᱼᱚᱭ ᱧᱮᱞ ᱯᱮ ᱪᱮᱫ ᱞᱮᱠᱟ ᱧᱮᱞᱚᱜ ᱠᱟᱱᱟ᱾ ᱦᱳᱭ, ᱱᱚᱜᱼᱚᱭ ᱥᱟᱯᱷᱟ ᱜᱮ ᱫᱟᱜ ᱠᱚᱫᱚ ᱟᱹᱰᱤ ᱪᱮᱦᱨᱟ᱾ ᱟᱨ ᱨᱚᱠᱚᱡ ᱠᱚ ᱯᱩᱨᱟᱹ ᱦᱤᱡᱩᱜ ᱟᱠᱚ ᱱᱚᱰᱮ, ᱟᱨ ᱱᱚᱰᱮ ᱠᱷᱚᱱ ᱜᱮ ᱨᱚᱠᱚᱡ ᱠᱚ ᱦᱟᱞᱟᱝ ᱠᱚᱣᱟᱞᱮ᱾ ᱟᱨ ᱤᱧ ᱫᱚ ᱱᱤᱛᱚᱜ ᱪᱟᱞᱟᱜ ᱟᱹᱧ, ᱟᱹᱰᱤ ᱜᱟᱱ ᱱᱚᱛᱮ ᱨᱮ ᱛᱤᱸᱜᱩ ᱞᱮᱱ ᱠᱷᱟᱡ ᱧᱮᱞ ᱤᱧ ᱫᱟᱜ ᱯᱚᱨᱮ ᱧᱮᱞ ᱤᱧ ᱥᱮ ᱛᱤᱱᱟᱹᱜ ᱥᱚᱠᱛᱚ ᱫᱟᱜ ᱯᱮᱨᱮᱡ ᱟᱭ᱾ ᱟᱨ ᱱᱚᱣᱟ ᱫᱟᱜ ᱦᱮᱸ ᱥᱮ, ᱱᱚᱣᱟ ᱥᱚᱠᱛᱚ ᱯᱮᱨᱮᱡ ᱞᱮᱠᱷᱟᱱ ᱫᱚ ᱱᱚᱣᱟ ᱫᱟᱜ ᱱᱚᱛᱮ ᱦᱤᱡᱩᱜᱼᱟ, ᱱᱚᱛᱮ ᱞᱟᱛᱟᱨ ᱛᱮ, ᱞᱟᱛᱟᱨ ᱞᱟᱛᱟᱨ ᱛᱮ ᱫᱟᱜ ᱦᱤᱡᱩᱜᱼᱟ ᱥᱮ, ᱵᱷᱩᱜᱟᱹᱜ ᱢᱮᱱᱟᱜᱼᱟ ᱥᱮ ᱤᱧ ᱫᱚ ᱵᱟᱹᱧ ᱢᱮᱱ ᱠᱮᱭᱟ, ᱞᱮᱠᱤᱱ ᱠᱚᱢᱚᱜᱼᱟ᱾ ᱞᱟᱛᱟᱨ ᱞᱟᱛᱟᱨ ᱛᱮ ᱯᱷᱤᱨ ᱱᱚᱣᱟ ᱱᱚᱛᱮ ᱟᱨ ᱱᱚᱛᱮ ᱠᱷᱟᱹᱞᱤ ᱡᱟᱭᱜᱟ ᱢᱮᱱᱟᱜᱼᱟ ᱥᱮ ᱟᱞᱮ ᱚᱲᱟᱜ ᱠᱷᱚᱱ ᱱᱚᱛᱮ, ᱯᱷᱤᱨ ᱚᱱᱛᱮ ᱫᱟᱜ ᱤᱭᱟᱹᱜᱼᱟ, ᱚᱱᱛᱮ ᱥᱮᱛᱮᱧᱚᱜᱼᱟ ᱦᱮᱸ ᱥᱮ᱾ ᱱᱚᱣᱟ ᱢᱟᱲᱟᱝ ᱵᱞᱚᱜ ᱠᱚᱨᱮ ᱧᱮᱞ ᱟᱠᱟᱫ ᱜᱮᱭᱟ ᱯᱮ ᱪᱮᱫ ᱞᱮᱠᱟ ᱱᱚᱰᱮᱱᱟᱜ ᱫᱟᱜ ᱪᱮᱫ ᱞᱮᱠᱟ ᱱᱚᱛᱮ ᱠᱚᱢᱚᱜᱼᱟ ᱦᱮᱸ ᱥᱮ, ᱯᱩᱨᱟᱹ ᱯᱮᱨᱮᱡ ᱞᱮᱱᱠᱷᱟᱱ ᱫᱚ᱾ ᱟᱨ ᱠᱤᱪᱷᱩ ᱱᱚᱛᱮ ᱞᱟᱛᱟᱨ ᱧᱚᱜ ᱜᱮᱭᱟ ᱦᱮᱸ ᱥᱮ᱾ ᱛᱚ ᱱᱚᱣᱟ ᱠᱚᱫᱚ ᱵᱟᱹᱫᱽ ᱛᱟᱦᱮᱸ ᱠᱟᱱᱟ, ᱚᱱᱟ ᱞᱟᱹᱜᱤᱫ ᱱᱚᱣᱟ ᱠᱚᱨᱮ ᱫᱟᱜ ᱯᱩᱨᱟᱹ ᱡᱚᱢᱟᱜᱼᱟ᱾ ᱟᱨ ᱱᱤᱛᱚᱜ ᱫᱚ ᱱᱚᱣᱟ ᱠᱚᱨᱮ ᱦᱩᱲᱩ ᱠᱚ ᱵᱟᱠᱚ ᱮᱨᱮᱜᱼᱟ ᱥᱮ, ᱟᱨ ᱡᱚᱛᱚ ᱠᱷᱟᱹᱞᱤ ᱤᱭᱟᱹ ᱠᱟᱱᱟ ᱠᱚ᱾ ᱫᱮᱞᱟ ᱤᱧ ᱱᱤᱛᱚᱜ ᱫᱚ ᱚᱲᱟᱜ ᱪᱟᱞᱟᱣ ᱞᱮᱱ ᱜᱤᱧ᱾ ᱚᱱᱛᱮ ᱢᱮᱨᱚᱢ ᱠᱚ᱾